ᱥᱟᱱᱟᱢ ᱠᱚᱜᱮ ᱨᱚᱲᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧ ᱫᱚᱵᱚ ᱪᱮᱫᱚᱜᱼᱟ ᱯᱤᱞᱪᱩ ᱛᱤᱠᱤᱱ ᱚᱠᱟ ᱞᱮᱠᱟ ᱨᱮᱠᱤᱱ ᱡᱩᱨᱤ ᱡᱚᱛᱟᱭᱮᱱᱟ᱾ ᱟᱨ ᱡᱚᱛᱚ ᱜᱮᱵᱚᱱ ᱵᱟᱰᱟᱭᱟ, ᱡᱟᱦᱟᱱᱟᱜ ᱜᱮ ᱪᱮᱫᱚᱜ ᱞᱟᱹᱜᱤᱫ ᱠᱷᱟᱱ ᱚᱠᱛᱚ ᱢᱟ ᱞᱟᱜᱟᱜ ᱜᱮᱭᱟ᱾ ᱚᱱᱟᱛᱮ ᱡᱟᱦᱟᱸᱭ ᱜᱮ ᱡᱟᱦᱟᱱᱟᱜ ᱜᱮᱵᱚ ᱠᱟᱹᱢᱤᱭᱟ, ᱢᱤᱫ ᱢᱚᱱᱮ ᱛᱮᱵᱚ ᱠᱟᱹᱢᱤ ᱢᱟ᱾ ᱟᱨ ᱡᱟᱦᱟᱱᱟᱜ ᱜᱤᱧ ᱯᱟᱲᱦᱟᱣ ᱟᱸᱡᱚᱢ ᱟᱵᱚᱱᱟ, ᱚᱱᱟ ᱠᱚᱦᱚᱸ ᱢᱤᱫ ᱢᱚᱱᱮ ᱠᱟᱛᱮ ᱢᱩᱪᱟᱹᱫ ᱦᱟᱹᱨᱤᱡ ᱟᱸᱡᱚᱢ ᱢᱟ᱾ ᱮᱱ ᱮᱱᱟᱝ ᱵᱮᱥ ᱞᱮᱠᱟ ᱵᱚ ᱵᱩᱡᱷᱟᱹᱣ ᱫᱟᱲᱮᱭᱟᱜᱼᱟ᱾ ᱟᱨ ᱵᱟᱠᱷᱟᱱ ᱟᱛᱨᱟ ᱯᱟᱛᱨᱟ ᱵᱚᱱ ᱟᱸᱡᱚᱢ ᱞᱮᱠᱷᱟᱱ ᱫᱚ ᱪᱮᱫ ᱦᱚᱸ ᱵᱟᱵᱚᱱ ᱴᱷᱤᱠᱟᱹ ᱫᱟᱲᱮᱭᱟᱜᱼᱟ᱾ ᱚᱱᱟᱛᱤᱧ ᱢᱮᱛᱟ ᱵᱚᱱ ᱠᱟᱱᱟ, ᱵᱮᱥ ᱫᱷᱟᱨᱟ ᱛᱟᱵᱚᱱ ᱟᱸᱡᱚᱢ ᱢᱟ᱾ ᱡᱩᱫᱤ ᱱᱚᱣᱟ ᱪᱮᱱᱮᱞ ᱨᱮ ᱱᱟᱣᱟ ᱜᱮᱵᱚ ᱦᱮᱡ ᱟᱠᱟᱱᱟ, ᱮᱱᱠᱷᱟᱱ ᱯᱞᱮ ᱞᱤᱥᱴ ᱨᱮ ᱵᱚᱞᱚ ᱠᱟᱛᱮᱱ ᱧᱮᱞ ᱢᱟ᱾ ᱚᱸᱰᱮ ᱫᱚ ᱥᱤᱨᱤᱭᱟᱞ ᱵᱟᱭ ᱥᱤᱨᱤᱭᱟᱞ ᱵᱚᱱ ᱧᱟᱢᱟ᱾ ᱡᱟᱦᱟᱸ ᱞᱮᱠᱟ ᱚᱞ ᱪᱮᱢᱮᱫ ᱨᱮᱱᱟᱜ ᱧᱮᱞ ᱥᱟᱱᱟᱭᱮᱫ ᱠᱷᱟᱱ ᱚᱸᱰᱮ ᱚᱞ ᱪᱮᱢᱮᱫ ᱨᱮᱱᱟᱜ ᱵᱚᱱ ᱧᱟᱢᱟ᱾ ᱟᱨ ᱵᱟᱠᱷᱟᱱ ᱯᱟᱹᱨᱥᱤ ᱯᱚᱦᱟ, ᱨᱚᱱᱚᱲ, ᱦᱤᱛᱟᱹᱞ, ᱮᱞᱠᱷᱟ ᱮᱢᱟᱱ ᱠᱚᱨᱮᱱᱟᱜ ᱵᱚᱱ ᱧᱟᱢᱟ᱾ ᱚᱱᱟ ᱠᱚᱵᱚᱱ ᱧᱮᱞ ᱫᱟᱲᱮᱭᱟᱜᱼᱟ᱾ ᱫᱮᱞᱟ ᱛᱚᱵᱮ ᱱᱤᱛᱚᱜ ᱫᱚ ᱯᱤᱞᱪᱩ ᱛᱤᱠᱤᱱ ᱚᱠᱟ ᱞᱮᱠᱟ ᱨᱮᱠᱤᱱ ᱡᱩᱨᱤ ᱡᱚᱛᱟ ᱞᱮᱱᱟ, ᱚᱱᱟ ᱠᱟᱛᱷᱟ ᱜᱤᱧ ᱯᱟᱲᱦᱟᱣ ᱟᱸᱡᱚᱢ ᱟᱵᱚᱱᱟ᱾ ᱟᱢᱟᱜ ᱛᱷᱩᱢ ᱛᱮᱜᱮ ᱱᱟᱯᱟᱭ ᱛᱮᱜᱮ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱟᱫᱚ ᱠᱤᱱ ᱦᱟᱨᱟ ᱡᱩᱦᱩᱜ ᱮᱱ᱾ ᱫᱷᱚᱨᱢᱚᱣᱟᱜ ᱛᱷᱩᱢ ᱛᱮᱜᱮ ᱫᱤᱱ ᱦᱚᱸ ᱱᱟᱯᱟᱭ ᱛᱮᱜᱮ ᱯᱟᱨᱚᱢᱮᱱᱟ ᱟᱨ ᱯᱤᱞᱪᱩ ᱛᱤᱠᱤᱱ ᱦᱚᱸ ᱱᱟᱯᱟᱭ ᱛᱮᱜᱮ ᱠᱤᱱ ᱦᱟᱨᱟ ᱵᱩᱨᱩᱭᱮᱱᱟ ᱠᱤᱱ᱾ ᱥᱤᱨᱤᱡᱽ ᱛᱤᱸᱜᱩ ᱚᱪᱚ ᱟᱢ ᱢᱟ ᱯᱤᱞᱪᱩ ᱛᱤᱠᱤᱱ ᱢᱟ, ᱠᱩᱲᱤ ᱠᱚᱲᱟ ᱡᱩᱨᱤ ᱡᱚᱛᱟᱢ ᱡᱟᱱᱟᱢ ᱪᱚ ᱞᱮᱫ ᱠᱤᱱ᱾ ᱢᱟᱱᱮ ᱫᱷᱚᱨᱢᱚ ᱦᱚᱸ ᱱᱚᱝᱠᱟᱭ ᱥᱤᱨᱤᱡᱽ ᱞᱮᱫ ᱠᱤᱱᱟ, ᱯᱤᱞᱪᱩ ᱛᱤᱠᱤᱱ ᱦᱚᱸ ᱠᱩᱲᱤ ᱠᱚᱲᱟ ᱜᱮ ᱡᱟᱱᱟᱢ ᱚᱪᱚ ᱞᱮᱫ ᱠᱤᱱᱟᱭ᱾ ᱱᱚᱰᱮ ᱡᱟᱱᱟᱢ ᱪᱚ ᱫᱚ ᱱᱟᱦᱟᱜ ᱡᱟᱱᱟᱢ ᱚᱪᱚ ᱞᱮᱫ ᱠᱤᱱᱟᱭ ᱠᱩᱲᱤ ᱠᱚᱲᱟ ᱜᱮ, ᱩᱱᱠᱤᱱ ᱦᱚᱸ ᱡᱩᱨᱤ ᱡᱚᱛᱟ ᱜᱮ᱾ ᱯᱤᱞᱪᱩ ᱛᱤᱠᱤᱱ ᱢᱟ ᱢᱮᱱᱠᱷᱟᱱ ᱵᱟᱹᱠᱤᱱ ᱡᱚᱛᱟ ᱞᱮᱱ, ᱵᱚᱭᱦᱟ ᱵᱚᱭᱦᱟ ᱱᱟᱯᱟᱭ ᱜᱮᱠᱤᱱ ᱛᱟᱦᱮᱸ ᱦᱟᱹᱯᱤᱭᱮᱱ᱾ ᱵᱟᱹᱠᱤᱱ ᱡᱚᱛᱟ ᱢᱟᱱᱮ ᱱᱟᱦᱟᱜ ᱵᱟᱹᱠᱤᱱ ᱡᱩᱨᱤ ᱞᱮᱱᱟ ᱯᱤᱞᱪᱩ ᱛᱤᱠᱤᱱ ᱫᱚ᱾ ᱡᱤᱣᱤ ᱡᱤᱱᱩ ᱠᱚ ᱡᱚᱛᱟᱜ ᱫᱚ ᱩᱱᱠᱩ ᱧᱮᱞ ᱛᱮᱦᱚᱸ ᱟᱹᱠᱤᱱ ᱫᱚ ᱵᱟᱹᱠᱤᱱ ᱡᱚᱛᱟ ᱞᱮᱱ, ᱠᱟᱹᱭ ᱠᱤᱱ ᱢᱮᱛᱟᱫ᱾ ᱩᱱᱠᱤᱱ ᱫᱚ ᱡᱤᱣᱤ ᱡᱤᱱᱩ ᱠᱚᱦᱚᱸ ᱱᱚᱣᱟ ᱫᱷᱟᱹᱨᱛᱤ ᱯᱩᱨᱤ ᱨᱮᱠᱤᱱ ᱧᱮᱞᱮᱫ ᱠᱚᱜᱮᱭᱟ, ᱡᱚᱛᱟᱜ ᱠᱟᱱᱟ ᱠᱚ, ᱢᱮᱱᱠᱷᱟᱱ ᱩᱱᱠᱩ ᱠᱚ ᱡᱩᱨᱤ ᱡᱚᱛᱟᱜ ᱠᱟᱱᱟ, ᱚᱱᱟ ᱧᱮᱞ ᱛᱮᱫᱚ ᱵᱟᱹᱠᱤᱱ ᱡᱩᱨᱤ ᱡᱚᱛᱟ ᱞᱮᱱᱟ᱾ ᱚᱱᱟ ᱫᱚ ᱠᱟᱹᱭ ᱠᱤᱱ ᱢᱮᱛᱟᱫ᱾ ᱟᱢ ᱦᱚᱸ ᱩᱱᱠᱤᱱᱟᱜ ᱚᱱᱟ ᱠᱟᱛᱷᱟᱢ ᱵᱟᱰᱟᱭ ᱠᱮᱫ᱾ ᱡᱚᱯᱚᱛᱟ ᱠᱟᱹᱠᱤᱱ ᱞᱮᱠ ᱠᱟᱱ ᱟᱢᱮᱢ ᱢᱮᱱ ᱜᱚᱫ ᱟᱱ᱾ ᱫᱷᱚᱨᱢᱚ ᱦᱚᱸ ᱛᱟᱨᱯᱚᱨᱮ ᱯᱤᱞᱪᱩ ᱛᱤᱠᱤᱱ ᱦᱚᱸ ᱡᱩᱨᱤ ᱡᱚᱛᱟ ᱠᱟᱹᱠᱤᱱ ᱞᱟᱹᱜᱤᱫ ᱟᱡ ᱜᱮ ᱢᱮᱱ ᱜᱚᱫ ᱟᱱᱟᱭ, ᱚᱱᱟ ᱫᱚ ᱞᱮᱠ ᱠᱟᱱᱟ ᱢᱮᱱᱛᱮ ᱮ ᱢᱮᱱ ᱠᱮᱜᱼᱟ᱾ ᱢᱤᱫ ᱫᱤᱱ ᱥᱮᱛᱟᱜ ᱯᱤᱞᱪᱩ ᱛᱤᱠᱤᱱ ᱥᱟᱜᱟᱜ ᱠᱤᱱ ᱦᱚᱫᱮᱫ, ᱠᱷᱟᱞᱟᱜ ᱨᱮᱞᱟᱝ ᱫᱟᱠᱟ ᱡᱚᱝᱟ, ᱚᱱᱠᱟ ᱠᱤᱱ ᱜᱟᱞᱮᱫ᱾ ᱛᱟᱨᱯᱚᱨᱮ ᱢᱤᱫ ᱫᱤᱱ ᱥᱮᱛᱟᱜ ᱫᱚ ᱯᱤᱞᱪᱩ ᱛᱤᱠᱤᱱ ᱥᱟᱜᱟᱜ ᱠᱤᱱ ᱦᱚᱫ ᱠᱮᱜᱼᱟ ᱟᱨ ᱠᱷᱟᱞᱟᱜ ᱨᱮᱞᱟᱝ ᱫᱟᱠᱟ ᱡᱚᱝᱟ, ᱚᱱᱠᱟ ᱠᱤᱱ ᱜᱟᱯᱟᱞ ᱢᱟᱨᱟᱜ ᱠᱟᱱᱟ ᱛᱟᱦᱮᱸᱫ᱾ ᱜᱟᱞ ᱢᱟᱱᱮ ᱫᱚ ᱱᱟᱜ ᱜᱟᱯᱟᱞ ᱢᱟᱨᱟᱜ ᱠᱟᱱᱟ ᱠᱤᱱ᱾ ᱦᱟᱺᱰᱤ ᱫᱚᱦᱚᱭ ᱵᱤᱱ, ᱚᱱᱟ ᱫᱚ ᱟᱢᱮᱢ ᱟᱲᱟᱝ ᱠᱮᱫ᱾ ᱯᱤᱞᱪᱩ ᱛᱤᱠᱤᱱ ᱟᱢ ᱞᱟᱹᱜᱤᱫ ᱠᱤᱱ ᱠᱚᱭᱚᱜ ᱨᱟᱠᱟᱵ ᱠᱮᱫ᱾ ᱛᱟᱨᱯᱚᱨᱮ ᱫᱷᱚᱨᱢᱚ ᱜᱮ ᱢᱮᱛᱟ ᱠᱤᱱ ᱠᱟᱱᱟᱭ, ᱚᱱᱟ ᱫᱚ ᱦᱟᱺᱰᱤ ᱫᱚᱦᱚᱭ ᱵᱤᱱ ᱢᱮᱱᱛᱮ ᱢᱮᱛᱟ ᱠᱤᱱ ᱠᱟᱱᱟ᱾ ᱥᱟᱺᱜᱤᱧ ᱧᱚᱜ ᱨᱮ ᱢᱟᱹᱱᱢᱤ ᱨᱩᱯ ᱛᱮ ᱟᱢ ᱦᱚᱸᱢ ᱚᱯᱮᱞᱮᱱ᱾ ᱧᱮᱞ ᱠᱮᱫ ᱢᱮᱠᱤᱱ ᱯᱤᱞᱪᱩ ᱛᱤᱠᱤᱱ ᱟᱢᱮᱢ ᱦᱤᱡᱩᱜ ᱠᱟᱱ᱾ ᱛᱟᱨᱯᱚᱨᱮ ᱯᱤᱞᱪᱩ ᱛᱤᱠᱤᱱ ᱦᱚᱸ ᱫᱷᱚᱨᱢᱚ ᱠᱤᱱ ᱧᱮᱞ ᱠᱮᱫᱟ ᱥᱟᱺᱜᱤᱧ ᱧᱚᱜ ᱨᱮ ᱦᱤᱡᱩᱜ ᱠᱟᱱᱟᱭ ᱢᱮᱱᱛᱮ᱾ ᱱᱩᱭ ᱫᱚ ᱩᱱᱤ ᱜᱮ ᱡᱟᱣᱜᱮ ᱟᱲᱟᱝ ᱟᱞᱟᱝ ᱠᱟᱱ, ᱟᱹᱠᱤᱱ ᱦᱚᱸ ᱚᱱᱠᱟ ᱠᱤᱱ ᱢᱮᱱᱟᱱ, ᱟᱢ ᱦᱚᱸᱢ ᱥᱮᱴᱮᱨᱮᱱ᱾ ᱨᱟᱹᱥᱠᱟᱹ ᱥᱮᱞᱮᱫ ᱟᱵᱟ ᱢᱮᱱᱛᱮ ᱟᱢ ᱦᱚᱦᱚ ᱟᱛᱮ ᱯᱤᱞᱪᱩ ᱛᱤᱠᱤᱱ ᱜᱚᱲᱟᱫ ᱢᱮᱠᱤᱱ, ᱟᱢ ᱦᱚᱸᱢ ᱛᱷᱩᱢᱟᱫ ᱠᱤᱱ᱾ ᱨᱟᱹᱥᱠᱟᱹ ᱨᱟᱹᱥᱠᱟᱹ ᱛᱮ ᱯᱤᱞᱪᱩ ᱛᱤᱠᱤᱱ ᱦᱚᱸ ᱟᱢ ᱠᱤᱱ ᱟᱵᱟ ᱢᱮᱱᱛᱮ ᱠᱤᱱ ᱦᱚᱦᱚ ᱜᱚᱫᱟᱫ ᱢᱮᱭᱟ ᱟᱨ ᱠᱤᱱ ᱜᱚᱲ ᱜᱚᱫᱟᱫ ᱢᱮᱭᱟ᱾ ᱛᱟᱨᱯᱚᱨᱮ ᱫᱷᱚᱨᱢᱚ ᱦᱚᱸᱭ ᱛᱷᱩᱢ ᱜᱚᱫᱟᱫ ᱠᱤᱱᱟ᱾ ᱟᱵᱟ, ᱱᱚᱣᱟ ᱨᱮᱱᱟᱝ ᱢᱮᱱᱮᱛ ᱫᱚ ᱦᱩᱭᱩᱜ ᱠᱟᱱᱟ, ᱜᱤᱫᱽᱨᱟᱹ ᱠᱚ ᱡᱟᱦᱟᱸ ᱛᱤᱱ ᱨᱮᱠᱚ ᱨᱚᱲᱟ, ᱨᱚᱲ ᱠᱚ ᱪᱮᱫᱚᱜᱼᱟ, ᱩᱱ ᱡᱚᱠᱷᱟᱜ ᱟᱵᱟ ᱟᱵᱟ ᱠᱚ ᱦᱚᱦᱚᱭᱟ᱾ ᱚᱱᱮ ᱚᱱᱠᱟ ᱨᱚᱲ ᱪᱮᱫᱚᱜ ᱜᱤᱫᱽᱨᱟᱹ ᱨᱮᱱᱟᱜ, ᱚᱱᱟ ᱢᱟᱱᱮ ᱫᱚ ᱟᱭᱳ ᱦᱚᱸ ᱚᱸᱰᱮ ᱢᱮᱥᱟᱜ ᱠᱟᱱᱟ, ᱵᱩᱡᱷᱟᱹᱜ ᱠᱟᱱᱟ, ᱟᱨ ᱵᱟᱵᱟ ᱦᱚᱸ ᱵᱩᱡᱷᱟᱹᱜ ᱠᱟᱱᱟ, ᱵᱟᱱᱟ ᱦᱚᱲ ᱜᱮ ᱵᱩᱡᱷᱟᱹᱜ ᱠᱟᱱᱟ᱾ ᱚᱱᱮ ᱚᱱᱠᱟ ᱠᱚ ᱨᱚᱲᱟ ᱟᱵᱟ᱾ ᱩᱱᱠᱤᱱ ᱦᱚᱸ ᱟᱵᱟ ᱢᱮᱱᱛᱮ ᱠᱤᱱ ᱦᱚᱦᱚ ᱜᱚᱫ ᱟᱫᱮᱭᱟ᱾ ᱯᱤᱞᱪᱩ ᱛᱤᱠᱤᱱ ᱦᱚᱸ ᱟᱫᱚ ᱠᱤᱱ ᱠᱩᱞᱤ ᱜᱚᱫ ᱠᱮᱫ ᱢᱮ, ᱚᱠᱟᱨᱮᱢ ᱛᱟᱦᱮᱸ ᱠᱟᱱ ᱟᱵᱟ, ᱪᱮᱫᱟᱜ ᱵᱟᱢ ᱦᱤᱡᱩᱜ? ᱯᱤᱞᱪᱩ ᱛᱤᱠᱤᱱ ᱦᱚᱸᱠᱤᱱ ᱫᱷᱚᱨᱢᱚ ᱠᱤᱱ ᱠᱩᱞᱤ ᱜᱚᱫ ᱠᱮᱫᱮᱭᱟ᱾ ᱛᱟᱨᱯᱚᱨᱮ ᱫᱷᱚᱨᱢᱚᱭ ᱢᱮᱱ ᱜᱚᱫ ᱠᱮᱜᱼᱟ, "ᱤᱧ ᱫᱩᱧ ᱛᱟᱦᱮᱱ ᱠᱟᱱ ᱫᱩᱞᱟᱹᱲ ᱥᱟᱱᱟᱢ ᱯᱟᱲᱟ ᱜᱮ, ᱦᱤᱡᱩᱜ ᱵᱟᱹᱧ ᱞᱟᱹᱠᱛᱤ ᱞᱮᱱ ᱩᱱᱤᱛ ᱟᱢᱮᱢ ᱞᱟᱹᱭᱟᱫ ᱠᱤᱱ᱾" ᱛᱟᱨᱯᱚᱨᱮ ᱫᱷᱚᱨᱢᱚ ᱦᱚᱸᱭ ᱞᱟᱹᱭ ᱜᱚᱫᱟᱫ ᱠᱤᱱᱟ, "ᱱᱤᱛᱚᱜ ᱟᱹᱵᱤᱱ ᱡᱚᱢ ᱧᱩ ᱠᱚᱵᱤᱱ ᱵᱟᱰᱟᱭ ᱤᱫᱤ ᱠᱮᱫ, ᱟᱹᱵᱤᱱ ᱛᱤ ᱛᱮ ᱦᱟᱺᱰᱤᱧ ᱟᱸᱥ ᱟᱠᱟᱱ, ᱚᱱᱟᱛᱤᱧ ᱦᱮᱡ ᱮᱱ᱾" ᱛᱟᱨᱯᱚᱨᱮ ᱫᱷᱚᱨᱢᱚᱭ ᱢᱮᱱ ᱜᱚᱫ ᱠᱮᱜᱼᱟ ᱱᱚᱜᱼᱚᱭ ᱱᱚᱣᱟ ᱠᱟᱛᱷᱟ᱾ ᱯᱤᱞᱪᱩ ᱛᱤᱠᱤᱱ ᱦᱟᱺᱰᱤ ᱫᱚᱦᱚ ᱵᱟᱹᱠᱤᱱ ᱵᱟᱰᱟᱭ ᱞᱮᱫ, ᱚᱱᱟ ᱠᱟᱛᱷᱟ ᱜᱮ ᱟᱢ ᱦᱚᱸᱠᱤᱱ ᱞᱟᱹᱭ ᱨᱩᱣᱟᱹᱲᱟᱫ ᱢᱮ᱾ ᱛᱟᱨᱯᱚᱨᱮ ᱯᱤᱞᱪᱩ ᱛᱤᱠᱤᱱ ᱦᱚᱸ ᱦᱟᱺᱰᱤ ᱫᱚᱦᱚ ᱢᱟ ᱵᱟᱹᱠᱤᱱ ᱪᱮᱫ ᱞᱟᱜᱼᱟ, ᱮᱱᱠᱷᱟᱱ ᱚᱱᱟ ᱠᱟᱛᱷᱟ ᱫᱚ ᱫᱷᱚᱨᱢᱚ ᱠᱤᱱ ᱞᱟᱹᱭ ᱨᱩᱣᱟᱹᱲ ᱟᱫᱮᱭᱟ᱾ ᱯᱤᱞᱪᱩ ᱛᱤᱠᱤᱱ ᱦᱟᱺᱰᱤ ᱫᱚᱦᱚ ᱟᱢᱮᱢ ᱞᱟᱹᱭᱟᱫ ᱠᱤᱱ, ᱨᱟᱹᱱᱩ ᱨᱟᱱ ᱦᱚᱸᱢ ᱩᱫᱩᱜᱟᱫ ᱠᱤᱱ, ᱟᱫᱚᱢ ᱪᱟᱞᱟᱣᱮᱱ᱾ ᱛᱟᱨᱯᱚᱨᱮ ᱫᱷᱚᱨᱢᱚ ᱯᱤᱞᱪᱩ ᱛᱤᱠᱤᱱ ᱦᱚᱸ ᱦᱟᱺᱰᱤ ᱫᱚᱦᱚ ᱦᱚᱸᱭ ᱞᱟᱹᱭᱟᱫ ᱠᱤᱱᱟ ᱟᱨ ᱨᱟᱹᱱᱩ ᱨᱟᱱ ᱠᱚᱦᱚᱸᱭ ᱞᱟᱹᱭᱟᱫ ᱠᱤᱱᱟ, ᱟᱫᱚᱭ ᱪᱟᱞᱟᱣᱮᱱᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱦᱚᱸ ᱠᱷᱟᱞᱟᱜ ᱫᱟᱠᱟ ᱨᱟᱹᱱᱩ ᱟᱛᱮ ᱦᱟᱺᱰᱤ ᱠᱤᱱ ᱚᱞ ᱠᱮᱫ᱾ ᱛᱟᱨᱯᱚᱨᱮ ᱯᱤᱞᱪᱩ ᱛᱤᱠᱤᱱ ᱦᱚᱸ ᱫᱷᱚᱨᱢᱚᱣᱟᱜ ᱞᱟᱹᱭ ᱞᱮᱠᱟᱛᱮ ᱠᱷᱟᱞᱟᱜ ᱫᱟᱠᱟ ᱨᱮᱜᱮ ᱨᱟᱹᱱᱩ ᱟᱛᱮ ᱦᱟᱺᱰᱤ ᱠᱤᱱ ᱫᱚᱦᱚ ᱠᱮᱫ᱾ ᱯᱮ ᱢᱟᱦᱟ ᱟᱹᱭᱩᱵ ᱛᱮ ᱠᱷᱟᱱ ᱦᱟᱺᱰᱤ ᱤᱥᱤᱱᱮᱱ, ᱞᱚᱣᱟ ᱵᱤᱞᱤ ᱞᱮᱠᱟ ᱚᱱᱟ ᱥᱤᱵᱤᱞ ᱜᱮ ᱥᱚᱭᱮᱱ᱾ ᱛᱟᱨᱯᱚᱨᱮ ᱚᱱᱟ ᱦᱟᱺᱰᱤ ᱠᱚᱠᱤᱱ, ᱡᱟᱦᱟᱸ ᱦᱟᱺᱰᱤ ᱠᱤᱱ ᱫᱚᱦᱚ ᱞᱟᱜᱼᱟ, ᱚᱱᱟ ᱦᱚᱸ ᱯᱮ ᱢᱟᱦᱟ ᱛᱮᱜᱮ ᱤᱥᱤᱱ ᱮᱱᱟ ᱟᱨ ᱞᱚᱣᱟ ᱵᱤᱞᱤ ᱞᱮᱠᱟ ᱥᱤᱵᱤᱞ ᱜᱮ ᱥᱚᱭᱮᱱᱟ᱾ ᱯᱤᱞᱪᱩ ᱛᱤᱠᱤᱱ ᱦᱚᱸ ᱟᱢ ᱠᱤᱱ ᱠᱚᱭᱚᱜ ᱦᱚᱨᱮᱫ ᱢᱮ, ᱫᱩᱞᱟᱹᱲ ᱫᱩᱞᱟᱹᱲ ᱦᱚᱦᱚ ᱟᱛᱮ ᱟᱢ ᱦᱚᱸᱢ ᱥᱮᱴᱮᱨᱮᱱ᱾ ᱛᱟᱨᱯᱚᱨᱮ ᱯᱤᱞᱪᱩ ᱛᱤᱠᱤᱱ ᱠᱤᱱ ᱠᱚᱭᱚᱜ ᱟᱠᱟᱫᱮᱭᱟ ᱫᱷᱚᱨᱢᱚ, ᱛᱟᱨᱯᱚᱨᱮ ᱫᱷᱚᱨᱢᱚ ᱦᱚᱸ ᱫᱩᱞᱟᱹᱲ ᱫᱩᱞᱟᱹᱲ ᱦᱚᱦᱚ ᱟᱛᱮ ᱮ ᱥᱮᱴᱮᱨᱮᱱᱟ᱾ ᱟᱵᱟ ᱢᱮᱱᱛᱮ ᱜᱚᱝ ᱟᱛᱮ ᱯᱤᱞᱪᱩ ᱛᱤᱠᱤᱱ ᱦᱚᱸ ᱦᱟᱺᱰᱤ ᱠᱤᱱ ᱚᱰᱚᱠ ᱟᱹᱜᱩ ᱠᱮᱫ, ᱟᱢ ᱠᱤᱱ ᱪᱟᱞᱟᱫ ᱢᱮ᱾ ᱛᱟᱨᱯᱚᱨᱮ ᱯᱤᱞᱪᱩ ᱛᱤᱠᱤᱱ ᱦᱚᱸ ᱟᱵᱟ ᱢᱮᱱᱛᱮ ᱠᱤᱱ ᱜᱚᱝ ᱜᱚᱫ ᱟᱫᱮᱭᱟ ᱟᱨ ᱦᱟᱺᱰᱤ ᱠᱤᱱ ᱚᱰᱚᱠ ᱟᱹᱜᱩ ᱜᱚᱫ ᱠᱮᱜᱼᱟ᱾ ᱟᱨ ᱫᱷᱚᱨᱢᱚ ᱠᱤᱱ ᱪᱟᱞ ᱟᱫᱮᱭᱟ᱾ ᱚᱱᱠᱟ ᱫᱚ ᱵᱟᱝᱟ ᱢᱮᱱ ᱟᱛᱮ ᱯᱤᱞᱪᱩ ᱛᱤᱠᱤᱱ ᱛᱮᱡ ᱦᱟᱺᱰᱤ ᱧᱩ ᱨᱮᱱᱟᱝ ᱱᱤᱭᱚᱢ ᱟᱢᱮᱢ ᱞᱟᱹᱭᱟᱫ ᱠᱤᱱ᱾ ᱛᱟᱨᱯᱚᱨᱮ ᱚᱱᱠᱟ ᱫᱚ ᱵᱟᱝᱟ ᱢᱮᱱᱛᱮ ᱯᱤᱞᱪᱩ ᱛᱤᱠᱤᱱ ᱦᱚᱸ ᱫᱷᱚᱨᱢᱚ ᱱᱟᱦᱟᱜ ᱦᱟᱺᱰᱤ ᱧᱩ ᱨᱮᱱᱟᱝ ᱱᱤᱭᱚᱢ ᱦᱚᱸᱭ ᱞᱟᱹᱭᱟᱫ ᱠᱤᱱᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱦᱚᱸ ᱱᱤᱭᱚᱢ ᱯᱟᱸᱡᱟ ᱠᱟᱛᱮ ᱜᱮᱠᱤᱱ ᱠᱟᱹᱢᱤ ᱤᱫᱤ ᱠᱮᱫ᱾ ᱛᱟᱨᱯᱚᱨᱮ ᱱᱤᱭᱚᱢ ᱠᱚ ᱢᱟᱱᱟᱣ ᱵᱟᱛᱟᱣ ᱠᱟᱛᱮᱫ ᱜᱮ ᱩᱱᱠᱤᱱ ᱦᱚᱸᱠᱤᱱ ᱠᱟᱹᱢᱤ ᱤᱫᱤ ᱠᱮᱜᱼᱟ ᱚᱱᱟ ᱦᱟᱺᱰᱤ ᱧᱩ ᱨᱮᱱᱟᱜ ᱱᱟᱦᱟᱜ ᱫᱷᱚᱨᱢᱚᱣᱟᱜ ᱞᱟᱹᱭ ᱞᱮᱠᱟᱛᱮ᱾ ᱠᱩᱲᱤ ᱯᱤᱞᱪᱩ ᱯᱮᱭᱟ ᱥᱟᱨᱡᱚᱢ ᱯᱷᱩᱲᱩᱜ ᱮ ᱛᱟᱹᱭ ᱠᱮᱫ, ᱦᱟᱺᱰᱤ ᱫᱩᱞᱟᱜ ᱛᱮ ᱚᱱᱟ ᱠᱚᱭ ᱫᱚᱲᱚᱢ ᱯᱟᱱᱛᱮ ᱠᱮᱫ᱾ ᱛᱟᱨᱯᱚᱨᱮ ᱯᱤᱞᱪᱩ ᱵᱩᱲᱦᱤ ᱱᱟᱦᱟᱜ, ᱯᱤᱞᱪᱩ ᱠᱩᱲᱤ ᱫᱚ ᱯᱤᱞᱪᱩ ᱵᱩᱲᱦᱤ ᱱᱟᱦᱟᱜ ᱯᱮᱭᱟ ᱥᱟᱨᱡᱚᱢ ᱥᱟᱠᱟᱢ ᱨᱮᱱᱟᱜ ᱯᱷᱩᱲᱩᱜ ᱮ ᱵᱮᱱᱟᱣ ᱠᱮᱜᱼᱟ᱾ ᱛᱟᱹᱭ ᱢᱟᱱᱮ ᱫᱚ ᱱᱟᱦᱟᱜ ᱵᱮᱱᱟᱣ ᱠᱮᱜᱼᱟᱭ᱾ ᱟᱨ ᱦᱟᱺᱰᱤ ᱫᱩᱞᱟᱜ ᱛᱮ ᱚᱱᱟ ᱠᱚᱭ ᱫᱚᱲᱚᱢ ᱯᱟᱱᱛᱮ ᱠᱮᱫ, ᱚᱱᱟ ᱠᱚᱭ ᱫᱚᱲᱚᱢ ᱯᱟᱱᱛᱮ ᱠᱮᱜᱼᱟ᱾ ᱠᱚᱲᱟ ᱯᱤᱞᱪᱩ ᱢᱟᱲᱟᱝ ᱯᱷᱩᱲᱩᱜ ᱟᱢᱮ ᱮᱢᱟᱫ ᱢᱮ, ᱟᱢ ᱦᱚᱸᱢ ᱧᱩ ᱠᱮᱫ, ᱟᱫᱚ ᱟᱹᱠᱤᱱ ᱧᱩᱧᱩᱢ ᱢᱮᱛᱟᱫ ᱠᱤᱱ᱾ ᱛᱟᱨᱯᱚᱨᱮ ᱠᱚᱲᱟ ᱯᱤᱞᱪᱩ ᱱᱟᱦᱟᱜ ᱫᱷᱚᱨᱢᱚᱭ ᱮᱢᱟᱫᱮᱭᱟ ᱯᱷᱩᱲᱩᱜ, ᱫᱷᱚᱨᱢᱚ ᱢᱟᱲᱟᱝ ᱯᱷᱩᱲᱩᱜ ᱮ ᱮᱢᱟᱫᱮᱭᱟ᱾ ᱛᱟᱨᱯᱚᱨᱮ ᱧᱩ ᱠᱮᱜᱼᱟᱭ᱾ ᱛᱟᱨᱯᱚᱨᱮ ᱟᱹᱠᱤᱱ ᱧᱩ, ᱢᱟᱱᱮ ᱯᱤᱞᱪᱩ ᱛᱤᱠᱤᱱ ᱧᱩᱧᱩ ᱢᱮᱱᱛᱮ ᱢᱮᱛᱟᱫ ᱠᱤᱱᱟ᱾ ᱯᱤᱞᱪᱩ ᱛᱤᱠᱤᱱ ᱥᱟᱨᱮᱡ ᱯᱷᱩᱲᱩᱜ ᱦᱟᱺᱰᱤ ᱠᱤᱱ ᱧᱩ ᱠᱮᱫ, ᱛᱷᱩᱢᱟᱱ ᱵᱤᱱ ᱢᱮᱱ ᱠᱟᱛᱮ ᱟᱫᱚ ᱟᱢ ᱫᱚᱢ ᱪᱟᱞᱟᱣᱮᱱ᱾ ᱯᱤᱞᱪᱩ ᱛᱤᱠᱤᱱ ᱦᱚᱸ ᱥᱟᱨᱮᱡ ᱯᱷᱩᱲᱩᱜ ᱦᱟᱺᱰᱤ ᱠᱤᱱ ᱧᱩ ᱠᱮᱜᱼᱟ ᱟᱨ ᱫᱷᱚᱨᱢᱚ ᱛᱷᱩᱢᱟᱱ ᱵᱤᱱ ᱢᱮᱱᱛᱮ ᱢᱮᱱ ᱠᱟᱛᱮ ᱮ ᱪᱟᱞᱟᱣᱮᱱᱟ᱾ ᱦᱟᱺᱰᱤ ᱧᱩ ᱛᱮ ᱯᱤᱞᱪᱩ ᱛᱤᱠᱤᱱ ᱥᱚᱦᱟᱲ ᱠᱤᱱ ᱟᱹᱭ ᱠᱮᱫ, ᱥᱤᱵᱤᱞ ᱛᱮᱠᱤᱱ ᱧᱩ ᱤᱫᱤ ᱠᱮᱫ, ᱟᱫᱚ ᱠᱤᱱ ᱵᱩᱞ ᱮᱱ᱾ ᱥᱚᱦᱟᱲ ᱨᱮᱱᱟᱝ ᱢᱮᱱᱮᱛ ᱫᱚ ᱦᱩᱭᱩᱜ ᱠᱟᱱᱟ ᱡᱩᱫᱟᱹᱥ, ᱦᱩᱞᱟᱹᱥ ᱟᱨ ᱵᱟᱠᱷᱟᱱ ᱪᱮᱸᱜᱷᱟ ᱫᱷᱟᱨᱟ ᱠᱤᱱ ᱵᱩᱡᱷᱟᱹᱣ ᱠᱮᱜᱼᱟ ᱠᱤᱱ᱾ ᱟᱫᱚ ᱚᱱᱟ ᱟᱨ ᱥᱤᱵᱤᱞ ᱤᱫᱤ ᱠᱚᱛᱮ ᱟᱨᱦᱚᱸ ᱠᱤᱱ ᱧᱩ ᱤᱫᱤ ᱠᱮᱜᱼᱟ᱾ ᱛᱟᱨᱯᱚᱨᱮ ᱫᱚᱠᱤᱱ ᱵᱩᱞ ᱮᱱᱟ᱾ ᱟᱨ ᱟᱵᱚ ᱦᱚᱸᱵᱚᱱ ᱴᱷᱤᱠᱟᱹ ᱟᱠᱟᱫ ᱜᱮᱭᱟ, ᱦᱟᱺᱰᱤ ᱵᱚᱱ ᱧᱩ ᱤᱫᱤ ᱞᱮᱠᱷᱟᱱ ᱚᱠᱟ ᱞᱮᱠᱟ ᱵᱩᱡᱷᱟᱹᱜᱼᱟ᱾ ᱚᱱᱟ ᱠᱷᱟᱹᱛᱤᱨ ᱡᱟᱹᱥᱛᱤ ᱫᱚ ᱵᱟᱵᱚᱱ ᱧᱩᱭᱟ, ᱢᱟᱱᱮ ᱴᱷᱤᱠ ᱦᱤᱥᱟᱹᱵ ᱧᱩ ᱜᱮ, ᱟᱨ ᱵᱟᱹᱲᱛᱤ ᱧᱩ ᱞᱮᱠᱷᱟᱱ ᱫᱚ ᱵᱟᱹᱲᱤᱡᱚᱜᱼᱟ᱾ ᱨᱟᱞᱟᱜ ᱥᱮᱨᱢᱟ ᱤᱱᱟᱹ ᱧᱤᱫᱟᱹ ᱧᱩᱛ ᱯᱩᱯᱩᱞ ᱦᱩᱫ ᱜᱮ, ᱪᱤᱞᱤ ᱦᱚᱸ ᱵᱟᱹᱱᱩᱜ ᱠᱚ ᱚᱸᱰᱮ ᱯᱤᱞᱪᱩ ᱛᱤᱠᱤᱱ ᱜᱮ᱾ ᱛᱟᱨᱯᱚᱨᱮ ᱚᱸᱰᱮ ᱫᱚ ᱪᱤᱞᱤ ᱦᱚᱸ ᱵᱟᱠᱚ ᱛᱟᱦᱮᱸ ᱞᱮᱱᱟ ᱟᱨ ᱯᱩᱨᱟᱹ ᱧᱩᱛ ᱯᱩᱯᱩᱞ ᱦᱩᱫ ᱜᱮ ᱧᱮᱞᱚᱜ ᱠᱟᱱᱟ ᱛᱟᱦᱮᱸᱫ᱾ ᱚᱸᱰᱮ ᱫᱚ ᱯᱤᱞᱪᱩ ᱛᱤᱠᱤᱱ ᱥᱩᱢᱩᱝ ᱜᱮ ᱠᱤᱱ ᱛᱟᱦᱮᱸ ᱞᱮᱱᱟ᱾ ᱯᱤᱞᱪᱩ ᱛᱤᱠᱤᱱ ᱠᱟᱹᱭ ᱵᱚᱛᱚᱨ ᱫᱚ ᱵᱟᱹᱠᱤᱱ ᱦᱮᱛᱟ ᱞᱮᱫ, ᱥᱟᱹᱜᱟᱹᱭ ᱦᱚᱸᱠᱤᱱ ᱟᱫ ᱠᱮᱫ ᱟᱨ ᱠᱤᱱ ᱡᱩᱨᱤ ᱡᱚᱛᱟᱭᱮᱱ᱾ ᱯᱤᱞᱪᱩ ᱛᱤᱠᱤᱱ ᱦᱚᱸ ᱵᱩᱞ ᱤᱫᱤᱛᱮ ᱠᱟᱹᱭ ᱵᱚᱛᱚᱨ ᱦᱚᱸᱠᱤᱱ ᱟᱫ ᱠᱮᱜᱼᱟ᱾ ᱟᱨ ᱦᱮᱛᱟ ᱨᱮᱱᱟᱝ ᱢᱮᱱᱮᱛ ᱫᱚ ᱦᱩᱭᱩᱜ ᱠᱟᱱᱟ ᱱᱟᱦᱟᱜ ᱟᱜᱟᱢ ᱫᱟᱨᱟᱢ ᱵᱤᱪᱟᱹᱨ ᱱᱟᱦᱟᱜ, ᱡᱟᱦᱟᱸ ᱵᱤᱪᱟᱹᱨ ᱩᱭᱦᱟᱹᱨ ᱵᱟᱹᱠᱤᱱ ᱩᱭᱦᱟᱹᱨ ᱞᱮᱜᱼᱟ᱾ ᱚᱱᱟ ᱡᱟᱦᱟᱸ ᱠᱟᱹᱭ ᱵᱚᱛᱚᱨ ᱛᱟᱹᱠᱤᱱ ᱛᱟᱦᱮᱸ ᱞᱮᱱᱟ, ᱚᱱᱟ ᱦᱚᱸᱠᱤᱱ ᱟᱫ ᱠᱮᱜᱼᱟ᱾ ᱛᱟᱨᱯᱚᱨᱮ ᱥᱟᱹᱜᱟᱹᱭ ᱦᱚᱸᱠᱤᱱ ᱫᱚᱦᱚ ᱠᱮᱜᱼᱟ᱾ ᱛᱟᱨᱯᱚᱨᱮ ᱚᱸᱰᱮ ᱜᱮᱠᱤᱱ ᱡᱩᱨᱤ ᱡᱚᱛᱟᱭᱮᱱᱟ᱾ ᱩᱱ ᱫᱚ ᱩᱱᱠᱤᱱ ᱫᱚ ᱱᱟᱣᱟ ᱜᱮ ᱨᱟᱹᱥᱠᱟᱹ ᱠᱤᱱ ᱟᱹᱭ ᱠᱮᱫ᱾ ᱨᱟᱹᱥᱠᱟᱹ ᱫᱚᱲ ᱛᱮ ᱥᱟᱱᱟᱢᱟᱜ ᱠᱤᱱ ᱦᱤᱲᱤᱧ ᱪᱟᱵᱟ ᱠᱮᱜᱼᱟ᱾ ᱱᱟᱣᱟ ᱜᱮ ᱨᱟᱹᱥᱠᱟᱹ ᱠᱤᱱ ᱟᱹᱭᱠᱟᱹᱣ ᱠᱮᱜᱼᱟ ᱟᱨ ᱚᱱᱟ ᱨᱟᱹᱥᱠᱟᱹ ᱫᱚᱲ ᱛᱮᱜᱮ ᱥᱟᱱᱟᱢᱟᱜ ᱠᱤᱱ ᱦᱤᱲᱤᱧ ᱪᱟᱵᱟ ᱞᱮᱫ᱾ ᱩᱱ ᱡᱚᱠᱷᱟᱜ ᱫᱚᱠᱤᱱ ᱦᱤᱲᱤᱧ ᱪᱟᱵᱟ ᱠᱮᱜᱼᱟ᱾ ᱥᱮᱛᱟᱜ ᱛᱮᱫᱚ ᱢᱮᱱᱠᱷᱟᱱ ᱩᱱᱠᱤᱱ ᱦᱩᱰᱩᱜ ᱦᱮᱡᱟᱫ ᱠᱤᱱ, ᱟᱜᱟᱢ ᱪᱮᱠᱟᱜ ᱪᱚ ᱱᱟᱦᱟᱜ, ᱟᱢ ᱦᱚᱸ ᱪᱮᱫ ᱪᱚᱢ ᱢᱮᱱ᱾ ᱛᱟᱨᱯᱚᱨᱮ ᱥᱮᱛᱟᱜ ᱛᱮᱠᱷᱟᱱ ᱩᱱᱠᱤᱱ ᱠᱤᱱ ᱵᱚᱛᱚᱨᱮᱱᱟ᱾ ᱚᱱᱟ ᱵᱟᱰᱟᱭ ᱠᱟᱛᱮ ᱟᱢ ᱦᱚᱸᱢ ᱚᱸᱰᱮᱢ ᱥᱮᱴᱮᱨᱮᱱ, ᱚᱠᱟᱭᱮᱱ ᱛᱤᱧᱟ ᱵᱤᱱ ᱫᱩᱞᱟᱹᱲ, ᱟᱢ ᱦᱚᱸᱢ ᱦᱚᱦᱚ ᱠᱮᱫ᱾ ᱛᱟᱨᱯᱚᱨᱮ ᱫᱷᱚᱨᱢᱚ ᱦᱚᱸᱭ ᱵᱟᱰᱟᱭ ᱜᱚᱫ ᱠᱮᱜᱼᱟ ᱯᱤᱞᱪᱩ ᱛᱤᱠᱤᱱ ᱠᱤᱱ ᱡᱩᱨᱤ ᱡᱚᱛᱟᱭᱮᱱᱟ ᱢᱮᱱᱛᱮ᱾ ᱚᱱᱟ ᱵᱟᱰᱟᱭ ᱠᱟᱛᱮᱫ ᱮ ᱟᱹᱠᱤᱱ ᱴᱷᱮᱡ ᱮ ᱥᱮᱴᱮᱨ ᱜᱚᱫ ᱮᱱᱟ ᱟᱨᱮ ᱦᱚᱦᱚ ᱜᱚᱫ ᱠᱮᱜᱼᱟ, ᱚᱠᱟᱭᱮᱱ ᱛᱤᱧᱟ ᱵᱤᱱ ᱫᱩᱞᱟᱹᱲ? ᱵᱩᱭᱞᱟᱹᱝ ᱜᱮᱠᱤᱱ ᱛᱟᱦᱮᱸ ᱠᱟᱱ ᱯᱤᱞᱪᱩ ᱛᱤᱠᱤᱱ ᱢᱟ, ᱵᱚᱛᱚᱨ ᱜᱤᱭᱟᱹᱝ ᱠᱤᱱ ᱟᱹᱭᱟᱹ ᱠᱮᱫ ᱟᱢ ᱥᱟᱶ ᱧᱮᱯᱮᱞ ᱢᱟ᱾ ᱛᱟᱨᱯᱚᱨᱮ ᱩᱱ ᱡᱚᱠᱷᱟᱜ ᱫᱚ ᱵᱩᱭᱞᱟᱹᱝ ᱠᱤᱱ ᱛᱟᱦᱮᱸ ᱞᱮᱱᱟ ᱛᱟᱦᱮᱸᱫ, ᱪᱮᱫ ᱦᱚᱸ ᱵᱟᱹᱠᱤᱱ ᱦᱚᱨᱚᱜ ᱞᱟᱜᱼᱟ ᱚᱱᱠᱟ ᱜᱮ᱾ ᱛᱟᱨᱯᱚᱨᱮ ᱵᱚᱛᱚᱨ ᱛᱮᱜᱮ ᱵᱟᱹᱠᱤᱱ ᱧᱮᱯᱮᱞᱚᱜ ᱥᱟᱱᱟᱭᱮᱫ ᱠᱤᱱᱟ ᱛᱟᱦᱮᱸᱫ ᱫᱷᱚᱨᱢᱚ ᱥᱟᱞᱟᱜ᱾ ᱯᱤᱞᱪᱩ ᱛᱤᱠᱤᱱ ᱦᱚᱸᱠᱤᱱ ᱩᱠᱩ ᱪᱩᱠᱩ ᱵᱟᱲᱟᱜ ᱠᱟᱱᱟ᱾ ᱛᱟᱨᱯᱚᱨᱮ ᱫᱷᱚᱨᱢᱚ ᱦᱚᱸᱭ ᱢᱮᱛᱟᱫ ᱠᱤᱱᱟ, ᱚᱰᱚᱠ ᱦᱤᱡᱩᱜ ᱵᱤᱱ ᱫᱩᱞᱟᱹᱲ᱾ ᱯᱤᱞᱪᱩ ᱛᱤᱠᱤᱱ ᱜᱤᱭᱟᱹᱝ ᱫᱟᱯᱟᱞ ᱫᱤᱥᱟᱹ ᱦᱮᱡᱟᱫ ᱠᱤᱱ, ᱥᱟᱠᱟᱢ ᱛᱮᱠᱤᱱ ᱵᱮᱸᱫᱮᱧ ᱜᱚᱫ ᱮᱱ, ᱟᱢ ᱦᱚᱸᱢ ᱥᱮᱴᱮᱨᱮᱱ᱾ ᱯᱤᱞᱪᱩ ᱛᱤᱠᱤᱱ ᱦᱚᱸ ᱥᱟᱠᱟᱢ ᱛᱮᱠᱤᱱ ᱵᱮᱸᱫᱮᱧ ᱜᱚᱫ ᱮᱱᱟ ᱟᱨ ᱫᱷᱚᱨᱢᱚ ᱦᱚᱸᱭ ᱚᱸᱰᱮ ᱥᱮᱴᱮᱨ ᱜᱚᱫ ᱮᱱᱟᱭ᱾ ᱯᱤᱞᱪᱩ ᱛᱤᱠᱤᱱ ᱦᱚᱸ ᱚᱱᱠᱟ ᱠᱤᱱ ᱵᱮᱸᱫᱮᱧ ᱜᱟᱱ ᱟᱠᱟᱱ, ᱚᱱᱟ ᱧᱮᱞᱛᱮ ᱨᱟᱹᱥᱠᱟᱹ ᱥᱟᱛᱞᱟᱜ ᱟᱢᱮᱢ ᱛᱷᱩᱢᱟᱫ ᱠᱤᱱ᱾ ᱛᱟᱨᱯᱚᱨᱮ ᱫᱷᱚᱨᱢᱚ ᱦᱚᱸ ᱩᱱᱠᱤᱱᱟᱜ ᱵᱮᱸᱫᱮᱧ ᱧᱮᱞᱛᱮ ᱟᱹᱰᱤ ᱨᱟᱹᱥᱠᱟᱹᱭ ᱵᱩᱡᱷᱟᱹᱣ ᱠᱮᱜᱼᱟ ᱟᱨᱮ ᱛᱷᱩᱢᱟᱫ ᱠᱤᱱᱟ᱾ ᱵᱟᱹᱞᱤᱧ ᱜᱟᱱ ᱟᱠᱟᱫᱟ ᱟᱵᱟ, ᱚᱱᱠᱟ ᱢᱮᱱ ᱟᱛᱮ ᱯᱤᱞᱪᱩ ᱛᱤᱠᱤᱱ ᱵᱚᱛᱚᱨ ᱥᱟᱛᱞᱟᱜ ᱟᱢ ᱠᱤᱱ ᱜᱚᱲᱟᱫ ᱢᱮ᱾ ᱛᱟᱨᱯᱚᱨᱮ ᱯᱤᱞᱪᱩ ᱛᱤᱠᱤᱱ ᱦᱚᱸ ᱫᱷᱚᱨᱢᱚ ᱠᱤᱱ ᱜᱚᱲ ᱜᱚᱫ ᱟᱫᱮᱭᱟ᱾ ᱜᱟᱱ ᱟᱠᱟᱫ ᱜᱮᱭᱟ ᱵᱤᱱ ᱫᱩᱞᱟᱹᱲ, ᱟᱞᱚᱵᱤᱱ ᱵᱚᱨᱚᱜᱼᱟ, ᱡᱩᱨᱤ ᱡᱚᱛᱟ ᱜᱮ ᱛᱟᱦᱮᱱ ᱵᱤᱱ, ᱟᱢᱮᱢ ᱢᱮᱛᱟᱫ ᱠᱤᱱ᱾ ᱛᱟᱨᱯᱚᱨᱮ ᱫᱷᱚᱨᱢᱚ ᱦᱚᱸᱭ ᱢᱮᱱ ᱜᱚᱫᱟᱫ ᱠᱤᱱᱟ, ᱡᱩᱨᱤ ᱡᱚᱛᱟ ᱜᱮ ᱛᱟᱦᱮᱱ ᱵᱤᱱ ᱢᱮᱱᱛᱮ᱾ ᱱᱟᱯᱟᱭ ᱛᱮ ᱢᱟ ᱦᱚᱯᱚᱱ ᱡᱚᱝ ᱵᱤᱱ, ᱢᱟᱹᱱᱢᱤ ᱵᱟᱹᱲ ᱠᱚᱵᱤᱱ, ᱚᱱᱠᱟ ᱛᱷᱩᱢ ᱟᱛᱮ ᱟᱫᱚ ᱟᱢ ᱫᱚᱢ ᱪᱟᱞᱟᱣᱮᱱ᱾ ᱛᱟᱨᱯᱚᱨᱮ ᱫᱷᱚᱨᱢᱚ ᱦᱚᱸᱭ ᱪᱟᱞᱟᱣ ᱜᱚᱫ ᱮᱱᱟ᱾ ᱱᱚᱜᱼᱚᱭ ᱱᱚᱣᱟ ᱠᱟᱛᱷᱟ ᱠᱚ ᱢᱮᱱ ᱠᱟᱛᱮ ᱫᱷᱚᱨᱢᱚ ᱦᱚᱸᱭ ᱪᱟᱞᱟᱣ ᱜᱚᱫ ᱮᱱᱟ᱾ ᱯᱤᱞᱪᱩ ᱛᱤᱠᱤᱱ ᱡᱩᱨᱤ ᱡᱚᱛᱟ ᱢᱟᱭᱟ ᱛᱚᱯᱚᱞ ᱛᱮ ᱱᱟᱯᱟᱭ ᱠᱤᱱ ᱛᱟᱦᱮᱸᱭᱮᱱ ᱚᱸᱰᱮ ᱫᱩᱯᱞᱟᱹᱲ ᱟᱛᱮ᱾ ᱛᱟᱨᱯᱚᱨᱮ ᱯᱤᱞᱪᱩ ᱛᱤᱠᱤᱱ ᱦᱚᱸ ᱡᱩᱨᱤ ᱡᱚᱛᱟ ᱱᱟᱯᱟᱭ ᱠᱤᱱ ᱛᱟᱦᱮᱸᱭᱮᱱᱟ᱾ ᱱᱚᱜᱼᱚᱭ ᱱᱚᱝᱠᱟ ᱱᱚᱣᱟ ᱢᱟᱵᱚᱱ ᱧᱮᱞ ᱠᱮᱜᱼᱟ, ᱚᱠᱟ ᱞᱮᱠᱟ ᱯᱤᱞᱪᱩ ᱛᱤᱠᱤᱱ ᱠᱤᱱ ᱡᱩᱨᱤ ᱡᱚᱛᱟᱭᱮᱱᱟ, ᱚᱱᱟ ᱠᱟᱛᱷᱟ ᱠᱚᱦᱚᱸ ᱵᱚᱱ ᱵᱟᱲᱟᱭ ᱤᱫᱤ ᱜᱚᱫ ᱠᱮᱜᱼᱟ᱾ ᱟᱨ ᱚᱱᱟ ᱯᱚᱨᱮ ᱱᱟᱜ ᱟᱨᱦᱚᱸ ᱡᱟᱦᱟᱱᱟᱜ ᱜᱮ ᱛᱟᱦᱮᱱᱟ, ᱚᱱᱟ ᱠᱚᱧ ᱞᱟᱹᱭ ᱟᱵᱚᱱᱟ ᱱᱟᱦᱟᱜ, ᱚᱠᱟ ᱞᱮᱠᱟ ᱜᱤᱫᱽᱨᱟᱹ ᱠᱚᱠᱚ ᱦᱩᱭᱱᱟ, ᱚᱱᱟ ᱠᱟᱛᱷᱟ ᱠᱚᱦᱚᱸ ᱱᱟᱜ ᱤᱧ ᱞᱟᱹᱭ ᱟᱵᱚᱱᱟ᱾ ᱜᱤᱫᱽᱨᱟᱹ ᱠᱚ ᱚᱠᱟ ᱞᱮᱠᱟ ᱠᱤᱱ ᱪᱷᱩᱛ ᱪᱷᱟᱹᱴᱭᱟᱹᱨ ᱠᱮᱫ ᱠᱚᱣᱟ, ᱚᱱᱟ ᱠᱚᱦᱚᱸ ᱱᱟᱦᱟᱜ ᱱᱚᱰᱮ ᱚᱞ ᱟᱠᱟᱱᱟ, ᱚᱱᱟ ᱠᱚᱦᱚᱸᱧ ᱞᱟᱹᱭ ᱟᱵᱚᱱᱟ᱾ ᱟᱨ ᱱᱚᱜᱼᱚᱭ ᱱᱚᱝᱠᱟ ᱟᱵᱚᱣᱟᱜ ᱦᱤᱛᱟᱹᱞ ᱢᱟ ᱦᱮᱡ ᱟᱹᱜᱩ ᱟᱠᱟᱱᱟ᱾ ᱱᱚᱜᱼᱚ ᱱᱚᱝᱠᱟ ᱜᱮ ᱚᱱᱟ ᱫᱚ ᱦᱤᱛᱟᱹᱞ ᱵᱩᱦᱤ, ᱡᱟᱦᱟᱸᱭ ᱠᱚ ᱯᱚᱛᱚᱵ ᱠᱚᱵᱚᱱ ᱯᱟᱲᱦᱟᱣᱮᱫᱼᱟ, ᱩᱱᱠᱩ ᱜᱮᱵᱚᱱ ᱴᱷᱤᱠᱟᱹ ᱫᱟᱲᱮᱭᱟᱜᱼᱟ ᱦᱤᱛᱟᱹᱞ ᱫᱚ ᱪᱮᱫ ᱠᱟᱱᱟ ᱢᱮᱱᱛᱮ ᱫᱚ᱾ ᱦᱤᱛᱟᱹᱞ ᱠᱚ ᱟᱸᱡᱚᱢ ᱢᱟ, ᱦᱤᱛᱟᱹᱞ ᱠᱚ ᱯᱟᱲᱦᱟᱣ ᱢᱟ, ᱪᱮᱫᱚᱜ ᱢᱟ᱾ ᱢᱩᱪᱟᱹᱫ ᱨᱮᱫᱚ ᱱᱚᱣᱟ ᱠᱟᱛᱷᱟ ᱜᱤᱧ ᱢᱮᱱᱟ, ᱡᱟᱦᱟᱸᱭ ᱠᱚ ᱵᱷᱤᱰᱤᱭᱳ ᱠᱚ ᱵᱟᱵᱚᱱ ᱞᱟᱭᱤᱠ, ᱥᱮᱭᱟᱨ ᱟᱨ ᱥᱟᱵᱥᱠᱨᱟᱭᱤᱵ ᱟᱠᱟᱫᱼᱟ, ᱮᱱᱠᱷᱟᱱ ᱫᱚ ᱵᱷᱤᱰᱤᱭᱳ ᱠᱚ ᱞᱟᱭᱤᱠ ᱢᱟ, ᱥᱮᱭᱟᱨ ᱢᱟ ᱟᱨ ᱥᱟᱵᱥᱠᱨᱟᱭᱤᱵ ᱛᱟᱵᱚᱱ ᱢᱟ᱾ ᱮᱱᱠᱷᱟᱱ ᱡᱟᱦᱟᱸ ᱛᱤᱥ ᱜᱮ ᱵᱷᱤᱰᱤᱭᱳᱧ ᱟᱲᱟᱜᱟ, ᱩᱱ ᱡᱚᱠᱷᱟᱜ ᱱᱳᱴᱤᱯᱷᱤᱠᱮᱥᱚᱱ ᱢᱟᱲᱟᱝ ᱨᱮᱵᱚᱱ ᱧᱟᱢᱟ ᱟᱨ ᱵᱚᱱ ᱵᱟᱲᱟᱭ ᱫᱟᱲᱮᱭᱟᱜᱼᱟ᱾ ᱫᱮᱞᱟ ᱛᱚᱵᱮ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾